ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱛᱟᱦᱟᱨᱮ ᱛᱟᱱᱟᱱᱟ ᱛᱨᱟᱱᱟ, ᱛᱟᱦᱟᱨᱮ ᱛᱟᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ᱾ ᱮ ᱵᱟᱹᱵᱩ ᱨᱩᱥᱤᱠᱟ, ᱟᱠᱷᱲᱟ ᱫᱚ ᱞᱟᱜᱽ ᱢᱮ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱬ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱬ᱾ ᱚᱠᱚᱭᱟᱝ ᱦᱩᱠᱩᱢ ᱛᱮ, ᱚᱠᱚᱭᱟᱝ ᱵᱤᱪᱟᱹᱨ ᱛᱮ, ᱟᱠᱷᱲᱟ ᱫᱚ ᱞᱟᱜ ᱠᱮᱫᱟ ᱥᱟᱱᱟᱢ ᱯᱚᱱᱚᱱ ᱠᱚᱬ, ᱟᱠᱷᱲᱟ ᱫᱚ ᱞᱟᱜ ᱠᱮᱫᱟ ᱥᱟᱱᱟᱢ ᱯᱚᱱᱚᱱ ᱠᱚᱬ᱾ ᱢᱟᱹᱡᱷᱤᱭᱟᱝ ᱦᱩᱠᱩᱢ ᱛᱮ, ᱯᱨᱟᱱᱤᱠᱟᱝ ᱟᱠᱷᱲᱟ ᱫᱚᱧ ᱞᱟ ᱠᱮᱫᱟ ᱥᱟᱱᱟᱢ ᱯᱚᱱᱚᱱ ᱠᱚᱬ, ᱟᱠᱷᱲᱟ ᱫᱚᱧ ᱞᱟ ᱠᱮᱫᱟ ᱥᱟᱱᱟᱢ ᱯᱚᱱᱚᱱ ᱠᱚᱬ᱾ ᱛᱟᱦᱟᱨᱮ ᱛᱟᱱᱟᱱᱟ ᱛᱨᱟᱱᱟ, ᱛᱟᱦᱟᱨᱮ ᱛᱟᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ᱾ ᱮ ᱵᱟᱹᱵᱩ ᱨᱩᱥᱤᱠᱟ, ᱟᱠᱷᱲᱟ ᱫᱚ ᱞᱟᱜᱽ ᱢᱮ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱬ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱬ, ᱟᱠᱷᱲᱟ ᱫᱚ ᱞᱟᱜᱽ ᱢᱮ ᱜᱚ ᱥᱟᱱᱟᱢ ᱯᱚᱱᱚᱱ ᱠᱚᱬ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱨᱚᱵᱤᱞᱳᱪᱚᱱ ᱢᱩᱨᱢᱩ᱾ ᱱᱤᱛᱚᱜ ᱟᱠᱷᱲᱟ ᱠᱟᱹᱢᱤ ᱦᱚᱨᱟ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱚᱭᱨᱟᱱᱤ ᱥᱚᱢᱵᱚᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱠᱟᱨᱛᱤᱠ ᱢᱩᱨᱢᱩ᱾ ᱟᱨ ᱟᱸᱡᱚᱢᱚᱜᱼᱟ ᱜᱟᱭᱟᱱ ᱜᱟᱞᱟᱝ ᱠᱟᱹᱦᱱᱤ᱾ ᱠᱟᱹᱦᱱᱤ ᱨᱮᱭᱟᱜ ᱧᱩᱛᱩᱢ ᱫᱚ ᱢᱟᱨᱮᱰᱤ ᱢᱟᱲᱟᱨ ᱵᱟᱦᱟ᱾ ᱚᱞ ᱟᱠᱟᱫᱟᱭ ᱩᱯᱮᱱ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱯᱩᱨᱩᱵᱟᱦᱤ ᱯᱚᱨᱤᱥᱚᱫᱟᱜ ᱫᱩᱯᱲᱩᱵ ᱨᱮ ᱥᱮᱞᱮᱫᱚᱜ ᱞᱟᱹᱜᱤᱫ ᱛᱮ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱛᱮᱦᱮᱧ ᱯᱚᱱᱚᱛ ᱛᱮ ᱦᱤᱡᱩᱜ ᱠᱟᱱᱟ᱾ ᱱᱚᱵᱟᱱᱱᱚ ᱥᱚᱵᱷᱟ ᱚᱲᱟᱜ ᱨᱮ ᱩᱱᱤ ᱫᱚ ᱜᱟᱯᱟ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱥᱟᱶᱛᱮᱭ ᱫᱩᱲᱩᱵ ᱧᱟᱯᱟᱢᱟ᱾ ᱯᱚᱱᱚᱛ ᱵᱤᱡᱮᱯᱤ ᱥᱚᱵᱷᱟᱢᱩᱠᱷᱤᱭᱟᱹ ᱢᱟᱱᱚᱛᱟᱱ ᱥᱩᱠᱟᱱᱛᱚ ᱢᱚᱡᱩᱢᱫᱟᱨ ᱮ ᱢᱮᱱ ᱟᱠᱟᱫᱟ, ᱛᱮᱦᱮᱧ ᱧᱤᱫᱟᱹ 9 ᱵᱟᱡᱮ ᱠᱚᱥᱮᱡ ᱥᱚᱨᱟᱥᱴᱨᱚ ᱢᱚᱱᱛᱨᱤ ᱫᱚ ᱫᱚᱞᱟᱜ ᱠᱟᱹᱢᱤ ᱚᱲᱟᱜ ᱨᱮᱭ ᱥᱮᱴᱮᱨ ᱢᱟᱲᱟᱝᱚᱜᱼᱟ᱾ ᱥᱚᱨᱠᱟᱨ ᱮ ᱢᱮᱱ ᱟᱠᱟᱫᱟ, ᱵᱤᱥᱥᱚ ᱡᱚᱢᱟᱜ ᱥᱩᱪᱚᱠ ᱨᱮᱭᱟᱜ ᱛᱚᱛᱛᱷᱚ ᱨᱮ ᱵᱷᱩᱞ ᱢᱮᱱᱟᱜᱼᱟ ᱟᱨ ᱚᱱᱟ ᱞᱮᱠᱟᱨᱮ ᱫᱤᱥᱚᱢ ᱨᱮᱭᱟᱜ ᱥᱟᱹᱨᱤ ᱪᱤᱛᱟᱹᱨ ᱫᱚ ᱵᱟᱝ ᱥᱟᱵ ᱨᱟᱠᱟᱵ ᱟᱠᱟᱱᱟ᱾ ᱞᱳᱠᱥᱚᱵᱷᱟ ᱨᱮ ᱛᱮᱦᱮᱧ ᱢᱤᱫᱴᱮᱱ ᱛᱮᱞᱟ ᱨᱮ ᱛᱤᱨᱞᱟᱹ ᱟᱨ ᱜᱤᱫᱽᱨᱟᱹ ᱵᱷᱟᱹᱞᱟᱹᱭ ᱢᱚᱱᱛᱨᱤ ᱢᱟᱱᱚᱛᱤᱭᱟᱹ ᱥᱢᱨᱤᱛᱤ ᱤᱨᱟᱱᱤ ᱢᱮᱱ ᱟᱠᱟᱫᱟ ᱡᱮ ᱫᱤᱥᱚᱢ ᱨᱮ 5 ᱥᱮᱨᱢᱟ ᱩᱢᱮᱨ ᱞᱟᱛᱟᱨ ᱨᱮᱱ ᱜᱤᱫᱽᱨᱟᱹ ᱠᱚᱣᱟᱜ ᱯᱩᱥᱴᱤ ᱥᱩᱪᱚᱠ ᱫᱚ ᱵᱟᱲᱦᱟᱣ ᱦᱩᱭ ᱟᱠᱟᱱᱟ᱾ ᱵᱤᱥᱥᱚ ᱡᱚᱢᱟᱜ ᱥᱩᱪᱚᱠ ᱫᱚ ᱚᱱᱟ ᱯᱚᱨᱤᱥᱚᱝᱠᱷᱟᱱ ᱩᱯᱚᱨ ᱛᱮ ᱵᱤᱪᱟᱹᱨ ᱫᱚ ᱴᱷᱤᱠ ᱵᱟᱝ ᱠᱟᱱᱟ᱾ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱵᱤᱨᱩᱫᱷ ᱨᱮ ᱮᱯᱷᱟᱭᱟᱨ ᱞᱟᱹᱜᱤᱫ ᱛᱮ ᱠᱳᱞᱠᱟᱛᱟ ᱦᱟᱭᱠᱳᱨᱴ ᱫᱚ ᱯᱚᱱᱚᱛ ᱥᱚᱨᱠᱟᱨ ᱱᱤᱭᱟᱹ ᱜᱷᱟᱹᱲᱤᱡ ᱯᱟᱨᱢᱤᱥᱚᱱ ᱫᱚ ᱵᱟᱭ ᱮᱢ ᱟᱠᱟᱣᱫᱮᱭᱟ᱾ 3 ᱦᱟᱯᱛᱟ ᱱᱚᱣᱟ ᱢᱟᱢᱞᱟ ᱫᱚ ᱴᱷᱮᱞᱟᱣ ᱛᱟᱭᱚᱢ ᱮᱱᱟ᱾ 3 ᱦᱟᱯᱛᱟ ᱛᱟᱭᱚᱢ ᱱᱤᱴ ᱵᱮᱧᱪ ᱨᱮ ᱱᱚᱣᱟ ᱵᱟᱵᱚᱛ ᱛᱮ ᱫᱟᱨᱠᱷᱟᱥ ᱞᱟᱹᱜᱤᱫ ᱛᱮ ᱛᱮᱦᱮᱧ ᱯᱚᱱᱚᱛ ᱥᱚᱨᱠᱟᱨ ᱫᱚ ᱮ ᱦᱩᱠᱩᱢ ᱟᱠᱟᱫᱟ᱾ ᱱᱚᱣᱟ ᱦᱩᱠᱩᱢ ᱫᱚᱭ ᱮᱢ ᱟᱠᱟᱫᱟ ᱵᱤᱪᱟᱹᱨᱤᱭᱟᱹ ᱢᱟᱱᱚᱛᱟᱱ ᱡᱚᱭ ᱥᱮᱱᱜᱩᱯᱛᱚ᱾ ᱢᱮᱱ ᱛᱚᱨᱟ ᱜᱟᱱᱚᱜᱼᱟ, ᱪᱟᱞᱟᱣᱮᱱ ᱵᱩᱫᱷᱵᱟᱨ ᱟᱥᱟᱱᱥᱳᱞ ᱨᱮ ᱠᱚᱢᱵᱚᱞ ᱫᱟᱱ ᱠᱟᱹᱢᱤ ᱦᱚᱨᱟ ᱨᱮ ᱡᱟᱸᱜᱟ ᱛᱮ ᱯᱮ ᱦᱚᱲ ᱠᱚ ᱞᱮᱵᱮᱫ ᱜᱚᱡ ᱦᱚᱪᱚ ᱞᱮᱱᱟ᱾ ᱵᱤᱦᱟᱨ ᱨᱮᱭᱟᱜ ᱥᱟᱨᱟᱱ ᱡᱮᱞᱟ ᱨᱮ ᱵᱤᱥ ᱯᱟᱹᱣᱨᱟᱹ ᱧᱩ ᱛᱮ ᱟᱨᱦᱚᱸ ᱯᱩᱱ ᱦᱚᱲ ᱠᱚ ᱜᱚᱡ ᱮᱱ ᱨᱮ ᱜᱩᱡᱩᱜ ᱠᱚᱣᱟᱜ ᱞᱮᱠᱷᱟ ᱫᱚ ᱵᱟᱹᱲᱛᱤ ᱠᱟᱛᱮ 59 ᱨᱮ ᱥᱮᱴᱮᱨ ᱟᱠᱟᱱᱟ᱾ ᱟᱠᱟᱥᱵᱟᱱᱤ ᱨᱮᱱ ᱠᱷᱚᱵᱚᱨᱤᱭᱟᱹᱭ ᱵᱟᱰᱟᱭ ᱦᱚᱪᱚ ᱟᱠᱟᱫ ᱞᱮᱭᱟ, ᱟᱭᱢᱟ ᱦᱚᱲ ᱜᱮ ᱢᱮᱫ ᱛᱮ ᱵᱟᱠᱚ ᱧᱮᱞ ᱧᱟᱢᱮᱫ ᱠᱟᱱᱟ᱾ ᱥᱟᱨᱟᱱ ᱨᱮᱱ ᱡᱤᱞᱟᱹ ᱥᱟᱥᱚᱱᱤᱭᱟᱹ ᱢᱟᱱᱚᱛᱟᱱ ᱨᱟᱡᱮᱥ ᱢᱤᱱᱟᱭ ᱵᱟᱰᱟᱭ ᱦᱚᱪᱚ ᱟᱠᱟᱫ ᱞᱮᱭᱟ, ᱱᱚᱣᱟ ᱜᱷᱚᱴᱱᱟ ᱨᱮ 123 ᱦᱚᱲ ᱠᱚ ᱜᱨᱮᱯᱛᱟᱨ ᱟᱠᱟᱫ ᱠᱚᱣᱟ᱾ ᱵᱟᱝᱞᱟ ᱫᱚ 6 ᱣᱤᱠᱮᱴ ᱛᱮ ᱩᱛᱛᱚᱨ ᱯᱨᱚᱫᱮᱥ ᱦᱟᱨᱟᱣ ᱠᱟᱛᱮ ᱨᱚᱧᱡᱤ ᱴᱨᱚᱯᱷᱤ ᱡᱟᱨᱯᱟ ᱠᱚ ᱮᱦᱚᱵ ᱟᱠᱟᱫᱟ᱾ ᱯᱩᱱ ᱢᱟᱦᱟ ᱢᱮᱪ ᱨᱮᱭᱟᱜ ᱛᱮᱦᱮᱧ ᱫᱚ ᱛᱟᱦᱮᱸ ᱠᱟᱱᱟ ᱢᱩᱪᱟᱹᱫ ᱫᱤᱱ᱾ ᱡᱤᱛᱠᱟᱹᱨᱚᱜ ᱞᱟᱹᱜᱤᱫ ᱛᱮ ᱵᱟᱝᱞᱟᱣᱟᱜ ᱞᱟᱹᱠᱛᱤ ᱫᱚ ᱛᱟᱦᱮᱸ ᱠᱟᱱᱟ 101 ᱨᱟᱱ᱾ ᱵᱟᱝᱞᱟ ᱫᱚ 6 ᱣᱤᱠᱮᱴ ᱯᱩᱪᱩᱡ ᱡᱟᱹᱨᱩᱲᱟᱜ ᱨᱟᱱ ᱠᱚ ᱨᱟᱠᱟᱵ ᱠᱮᱫᱟ᱾ ᱠᱷᱟᱴᱚ ᱢᱟᱪᱷᱟ ᱥᱠᱳᱨ ᱫᱚ ᱱᱚᱝᱠᱟ ᱞᱮᱠᱟ: ᱩᱛᱛᱚᱨ ᱯᱨᱚᱫᱮᱥ 198 ᱨᱟᱱ ᱟᱨ 227, ᱵᱟᱝᱞᱟ ᱫᱚ 100 69 ᱟᱨ 259 ᱨᱟᱱ᱾ ᱱᱚᱣᱟ ᱢᱮᱪ ᱨᱮ ᱵᱟᱝᱞᱟ 6 ᱯᱚᱭᱮᱱᱴ ᱮ ᱧᱟᱢ ᱟᱠᱟᱫᱟ᱾ ᱩᱛᱛᱚᱨ ᱨᱮᱭᱟᱜ ᱦᱚᱭ ᱠᱷᱟᱹᱛᱤᱨ ᱛᱮ ᱫᱟᱹᱠᱷᱤᱱ ᱵᱚᱝᱜᱚ ᱨᱮ ᱮᱞᱟᱝ ᱢᱟᱱ ᱥᱮ ᱯᱟᱨᱚᱫ ᱫᱚ ᱞᱟᱛᱟᱨ ᱥᱮᱫ ᱟᱬᱜᱚ ᱮᱦᱚᱵ ᱟᱠᱟᱫᱟ᱾ ᱠᱳᱞᱠᱟᱛᱟ ᱨᱮ ᱛᱮᱦᱮᱧ ᱱᱚᱣᱟ ᱢᱚᱨᱥᱩᱢ ᱨᱮ ᱡᱚᱛᱚ ᱠᱷᱚᱱ ᱨᱟᱵᱟᱝ ᱫᱤᱱ ᱛᱟᱦᱮᱸ ᱠᱟᱱᱟ᱾ ᱥᱮᱛᱟᱜ ᱥᱟᱱᱟᱢ ᱠᱷᱚᱱ ᱞᱟᱛᱟᱨ ᱮᱞᱟᱝ ᱢᱮᱱ ᱨᱮᱠᱚᱨᱰ ᱟᱠᱟᱱᱟ 14.5 ᱰᱤᱜᱽᱨᱤ ᱥᱮᱞᱥᱤᱭᱟᱥ᱾ ᱛᱮᱦᱮᱧᱟᱜ ᱥᱟᱱᱟᱢ ᱠᱷᱚᱱ ᱪᱮᱛᱟᱱ ᱮᱞᱟᱝ ᱢᱟᱱ ᱫᱚ ᱛᱟᱦᱮᱸ ᱠᱟᱱᱟ 26.2 ᱰᱤᱜᱽᱨᱤ ᱥᱮᱞᱥᱤᱭᱟᱥ᱾ ᱵᱟᱱᱟᱨ ᱮᱞᱟᱝ ᱢᱟᱱ ᱜᱮ ᱥᱟᱵᱷᱟᱵᱤᱠ ᱛᱩᱞᱱᱟ ᱨᱮ 1 ᱰᱤᱜᱽᱨᱤ ᱠᱚᱢᱟ᱾ ᱢᱩᱨᱥᱤᱫᱟᱵᱟᱫᱽ ᱡᱮᱞᱟ ᱨᱮᱭᱟᱜ ᱡᱚᱝᱜᱤᱯᱩᱨ ᱨᱮ ᱩᱢᱚᱨᱯᱩᱨ ᱮᱞᱟᱠᱟ ᱨᱮᱱ ᱵᱟᱥᱤᱱᱫᱟ ᱠᱚᱣᱟᱜ ᱟᱹᱰᱤ ᱫᱤᱱ ᱠᱷᱚᱱ ᱫᱟᱹᱵᱤ ᱛᱟᱦᱮᱸ ᱠᱟᱱᱟ ᱡᱮ ᱚᱱᱟ ᱫᱟᱹᱵᱤ ᱢᱟᱱᱟᱣ ᱠᱟᱛᱮ 34 ᱱᱚᱢᱵᱚᱨ ᱡᱟᱹᱛᱤᱭᱚ ᱥᱚᱲᱚᱠ ᱟᱲᱮ ᱨᱮᱜᱮ ᱫᱚᱢᱠᱚᱞ ᱠᱮᱱᱫᱨᱚ ᱵᱮᱱᱟᱣ ᱦᱩᱭᱩᱜ ᱠᱟᱱᱟ᱾ ᱵᱟᱨ ᱯᱟᱢᱯ ᱟᱱᱟᱜ ᱱᱚᱣᱟ ᱠᱮᱱᱫᱨᱚ ᱨᱮ ᱵᱮᱱᱟᱣ ᱨᱮ ᱫᱚᱨᱯᱚᱛᱨᱚ ᱠᱚ ᱦᱚᱦᱚ ᱞᱮᱫ ᱛᱟᱦᱮᱱᱟ᱾ ᱯᱚᱱᱚᱛ ᱯᱩᱨᱛᱚ ᱫᱚᱯᱛᱚᱨ ᱫᱚ ᱩᱢᱚᱨᱯᱩᱨ ᱨᱮ 34 ᱱᱚᱢᱵᱚᱨ ᱡᱟᱹᱛᱤᱭᱚ ᱥᱚᱲᱚᱠ ᱟᱲᱮ ᱨᱮ ᱯᱚᱱᱚᱛ ᱯᱩᱨᱛᱚ ᱥᱚᱲᱚᱠ ᱵᱤᱵᱷᱟᱜᱽ ᱨᱮ ᱡᱟᱦᱟᱸ 6 ᱮᱠᱚᱨ ᱡᱚᱢᱤ ᱛᱟᱦᱮᱸ ᱠᱟᱱᱟ, ᱢᱮᱱᱟᱜᱼᱟ, ᱚᱸᱰᱮ ᱜᱮ 44 ᱥᱚᱛᱚᱠ ᱦᱟᱥᱟ ᱨᱮ ᱱᱚᱣᱟ ᱫᱚᱢᱠᱚᱞ ᱠᱮᱱᱫᱨᱚ ᱫᱚ ᱵᱮᱱᱟᱣ ᱮᱱᱟ᱾ ᱱᱚᱣᱟ ᱡᱚᱢᱤ ᱫᱚ ᱫᱚᱢᱠᱚᱞ ᱫᱚᱯᱛᱚᱨ ᱠᱚ ᱥᱟᱯᱲᱟᱣ ᱟᱠᱷᱲᱟ ᱛᱟᱞᱟᱛᱮ ᱪᱟᱞᱟᱣᱮᱱ ᱥᱮᱨᱢᱟ ᱨᱮᱭᱟᱜ 8 ᱚᱠᱴᱳᱵᱚᱨ ᱮᱢ ᱦᱩᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱥᱩᱱᱤᱞ ᱠᱩᱢᱟᱨ ᱥᱚᱨᱮᱱ᱾ ᱨᱟᱹᱥᱤᱱᱟ ᱛᱚ ᱛᱩᱢᱫᱟᱜ ᱴᱟᱢᱟᱠ ᱜᱩᱦᱩᱲᱩ ᱜᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱟᱹᱥᱤᱱ ᱟᱹᱛᱩ ᱛᱩᱢᱫᱟᱜ ᱴᱟᱢᱟᱠ ᱜᱩᱦᱩᱲᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱟᱹᱥᱤ ᱱᱟᱛᱮ ᱛᱩᱢᱫᱟᱜ ᱴᱟᱢᱟᱠ ᱜᱩᱦᱩᱲ ᱠᱚ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱸᱵᱷᱟᱜᱼᱟ᱾ ᱡᱟᱱᱟᱢ ᱫᱚ 1939 ᱥᱟᱞ ᱨᱮᱱᱟᱜ 16 ᱰᱤᱥᱮᱢᱵᱚᱨ, ᱯᱩᱨᱩᱞᱤᱭᱟᱹ ᱡᱮᱞᱟ ᱵᱟᱱᱫᱩᱣᱟᱱ ᱛᱷᱟᱱᱟ, ᱪᱤᱨᱩᱰᱤ ᱨᱟᱫᱷᱟᱱᱚᱜᱚᱨ ᱰᱟᱠ ᱚᱲᱟᱜ ᱟᱣᱛᱟ ᱨᱮ ᱢᱮᱱᱟᱜ ᱪᱤᱨᱩᱰᱤ ᱟᱛᱳ ᱨᱮ᱾ ᱟᱡ ᱵᱟᱵᱟᱣᱟᱜ ᱧᱩᱛᱩᱢ ᱫᱚ ᱫᱷᱚᱱᱚᱱᱡᱚᱭ ᱥᱚᱨᱮᱱ ᱟᱨ ᱛᱚᱣᱟ ᱫᱟᱨᱮᱭᱟᱜ ᱧᱩᱛᱩᱢ ᱫᱚ ᱥᱳᱢᱵᱟᱨᱤ ᱥᱚᱨᱮᱱ ᱛᱟᱦᱮᱸ ᱠᱟᱱᱟ᱾ ᱠᱟᱞᱤᱨᱟᱢ ᱥᱚᱨᱮᱱ ᱫᱚ 60 ᱫᱚᱥᱚᱠ ᱨᱤᱱᱤᱡ ᱧᱩᱛᱩᱢᱟᱱ ᱫᱟᱲᱢᱟᱠᱟᱲ ᱜᱟᱭᱟᱱ ᱚᱱᱚᱞᱤᱭᱟᱹ ᱠᱟᱱᱟᱭ᱾ ᱠᱟᱞᱤᱨᱟᱢ ᱥᱚᱨᱮᱱᱟᱜ ᱚᱞᱚᱜ ᱯᱟᱲᱦᱟᱣ ᱫᱚ ᱮᱛᱚᱦᱚᱵ ᱞᱮᱱᱟ ᱟᱛᱳ ᱨᱮᱱᱟᱜ ᱮᱛᱚᱦᱚᱵ ᱵᱤᱫᱽᱫᱟᱹᱜᱟᱲ ᱠᱷᱚᱱ᱾ ᱚᱱᱟ ᱛᱟᱭᱱᱚᱢ ᱥᱤᱝᱵᱷᱩᱢ ᱡᱮᱞᱟ ᱯᱟᱠᱩᱲᱫᱟ ᱥᱤᱱᱤᱭᱟᱨ ᱵᱮᱥᱤᱠ ᱥᱠᱩᱞ ᱨᱮᱭ ᱩᱪᱟᱹᱲ ᱮᱱᱟ᱾ ᱚᱸᱰᱮᱱᱟᱜ ᱯᱟᱲᱦᱟᱣ ᱥᱟᱹᱛ ᱠᱟᱛᱮ ᱯᱩᱨᱩᱞᱤᱭᱟᱹ ᱡᱮᱞᱟ ᱨᱮᱱᱟᱜ ᱵᱚᱨᱟᱵᱟᱡᱟᱨ ᱩᱱᱩᱥᱩᱞ ᱵᱤᱫᱽᱫᱟᱹᱜᱟᱲ ᱨᱮ ᱥᱮᱞᱮᱫ ᱮᱱᱟ᱾ ᱚᱱᱟ ᱵᱤᱫᱽᱫᱟᱹᱜᱟᱲ ᱠᱷᱚᱱ 1956 ᱥᱟᱞ ᱨᱮ ᱢᱮᱴᱨᱤᱠ ᱵᱤᱰᱟᱹᱣ ᱮ ᱯᱟᱥ ᱞᱟᱜᱼᱟ᱾ ᱯᱟᱹᱴᱷᱩᱣᱟᱹ ᱞᱮᱠᱟᱛᱮ ᱩᱱᱤ ᱫᱚ ᱟᱹᱰᱤ ᱞᱟᱥᱮᱨ ᱦᱟᱛᱟᱝᱟᱱᱮ ᱛᱟᱦᱮᱸ ᱠᱟᱱᱛᱮ ᱯᱩᱨᱩᱞᱤᱭᱟᱹ ᱡᱮᱞᱟ ᱨᱮᱱᱟᱜ ᱜᱮ ᱡᱮ ᱠᱮ ᱠᱚᱞᱮᱡᱽ ᱠᱷᱚᱱ 1960 ᱥᱟᱞ ᱨᱮ ᱵᱤ ᱮ ᱵᱤᱰᱟᱹᱣ ᱮ ᱯᱟᱥ ᱠᱮᱫᱟ᱾ ᱵᱤ ᱮ ᱯᱟᱥ ᱛᱷᱚᱲᱟ ᱫᱤᱱ ᱛᱟᱭᱱᱚᱢ ᱜᱮ ᱥᱤᱝᱵᱷᱩᱢ ᱡᱮᱞᱟ ᱪᱟᱠᱩᱞᱤᱭᱟᱹ, ᱯᱩᱨᱩᱞᱤᱭᱟᱹ ᱡᱮᱞᱟ ᱨᱮᱱᱟᱜ ᱵᱟᱱᱫᱩᱣᱟᱱ ᱟᱨ ᱵᱟᱸᱠᱩᱲᱟ ᱡᱮᱞᱟ ᱨᱮᱱᱟᱜ ᱡᱷᱤᱞᱤᱢᱤᱞᱤ ᱩᱱᱩᱥᱩᱞ ᱵᱤᱫᱽᱫᱟᱹᱜᱟᱲ ᱨᱮ ᱪᱮᱪᱮᱫᱤᱡ ᱞᱮᱠᱟᱛᱮᱭ ᱠᱟᱹᱢᱤ ᱞᱟᱜᱼᱟ᱾ ᱚᱱᱟ ᱠᱟᱹᱢᱤ ᱛᱩᱞᱩᱡ ᱜᱮ ᱠᱳᱞᱠᱟᱛᱟ ᱨᱮᱱᱟᱜ ᱮᱠᱟᱣᱩᱱᱴᱥ ᱡᱮᱱᱟᱨᱮᱞ ᱚᱯᱷᱤᱥᱟᱨ ᱦᱩᱫᱟᱹ ᱨᱮ ᱥᱚᱨᱠᱟᱨᱤ ᱠᱟᱹᱢᱤᱭ ᱧᱟᱢ ᱠᱮᱫᱟ᱾ ᱠᱷᱟᱱ ᱯᱟᱲᱦᱟᱜ ᱫᱚ ᱛᱷᱩᱠᱩᱢᱮᱱ ᱛᱟᱭᱟ᱾ ᱢᱮᱱᱠᱷᱟᱱ ᱞᱟᱯᱷᱟᱝ ᱥᱮᱫ ᱯᱟᱲᱦᱟᱜ ᱨᱮᱱᱟᱜ ᱟᱸᱥ ᱛᱟᱦᱮᱸ ᱠᱟᱱ ᱦᱚᱛᱮᱡ ᱛᱮ ᱩᱱᱤ ᱫᱚ ᱪᱟᱹᱠᱨᱤ ᱛᱩᱞᱩᱡ ᱜᱮ ᱠᱳᱞᱠᱟᱛᱟ ᱵᱚᱝᱜᱚᱵᱟᱥᱤ ᱠᱚᱞᱮᱡᱽ ᱨᱮ ᱫᱚᱨᱥᱚᱱ ᱚᱱᱟᱨᱥ ᱛᱮ ᱥᱮᱞᱮᱫ ᱮᱱᱟᱭ ᱟᱨ ᱥᱮᱛᱟᱜ ᱵᱮᱨ ᱫᱚ ᱞᱚ ᱠᱚᱞᱮᱡᱽ ᱨᱮ ᱟᱭᱤᱱ ᱮ ᱯᱟᱲᱦᱟᱜ ᱠᱟᱱ ᱛᱟᱦᱮᱱᱟ᱾ ᱫᱚᱨᱥᱚᱱ ᱚᱱᱟᱨᱥ ᱫᱚᱭ ᱥᱟᱹᱛ ᱠᱮᱫᱟ, ᱢᱮᱱᱠᱷᱟᱱ ᱞᱚ ᱯᱟᱲᱦᱟᱣ ᱫᱚ ᱵᱟᱭ ᱢᱩᱪᱟᱹᱫ ᱫᱟᱲᱮᱭᱟᱫᱟ, ᱪᱮᱫᱟᱜ ᱥᱮ ᱤᱱᱟᱹᱜ ᱛᱮ WBCS ᱵᱤᱰᱟᱹᱣ ᱮ ᱫᱩᱲᱩᱵ ᱮᱱ ᱠᱷᱟᱱ ᱯᱟᱥ ᱠᱮᱫᱟᱭ ᱟᱨ BDO ᱞᱮᱠᱟᱛᱮ ᱯᱟᱹᱦᱤᱞ ᱩᱛᱟᱹᱨ ᱵᱟᱦᱟᱞᱤ ᱦᱩᱭᱮᱱᱟ ᱯᱚᱪᱷᱤᱢ ᱫᱤᱱᱟᱡᱽᱯᱩᱨ ᱨᱮᱱᱟᱜ ᱵᱟᱞᱩᱨᱜᱷᱟᱴ ᱨᱮ᱾ ᱱᱚᱝᱠᱟ ᱠᱟᱛᱮ ᱥᱚᱨᱠᱟᱨᱤ ᱠᱟᱹᱢᱤ ᱨᱮᱭ ᱞᱟᱦᱟ ᱤᱫᱤᱭᱮᱱᱟ᱾ ᱛᱟᱭᱚᱢ ᱫᱟᱨᱟᱢ ᱛᱮᱫᱚ Special Officer of Tribal Welfare Department ᱨᱮ ᱦᱮᱡ ᱞᱮᱱᱟ᱾ ᱚᱱᱟ ᱛᱟᱭᱚᱢ ADM ᱥᱮ ᱮᱰᱤᱥᱚᱱᱟᱞ ᱰᱤᱥᱴᱨᱤᱠᱴ ᱢᱮᱡᱤᱥᱴᱨᱮᱴ ᱦᱩᱫᱟᱹ ᱨᱮᱭ ᱩᱪᱟᱹᱲ ᱮᱱᱟ᱾ ᱢᱩᱪᱟᱹᱫ ᱦᱟᱹᱵᱤᱡ ᱫᱚ ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱟᱜ ᱮᱰᱤᱥᱚᱱᱟᱞ ᱰᱤᱨᱮᱠᱴᱚᱨ ᱚᱯᱷ ᱮᱜᱽᱨᱤᱠᱟᱞᱪᱟᱨ ᱦᱩᱫᱟᱹ ᱨᱮ ᱛᱟᱦᱮᱸ ᱠᱟᱛᱮ 1996 ᱥᱟᱞ ᱨᱮ ᱠᱟᱹᱢᱤ ᱠᱷᱚᱱ ᱡᱤᱨᱟᱹᱣ ᱮ ᱦᱟᱛᱟᱣ ᱠᱮᱫᱟ᱾ ᱢᱟᱱᱚᱛᱟᱱ ᱠᱟᱞᱤᱨᱟᱢ ᱥᱚᱨᱮᱱᱟᱜ ᱥᱟᱶᱦᱮᱫ ᱪᱚᱨᱪᱟ ᱫᱚ ᱮᱛᱚᱦᱚᱵ ᱞᱮᱱᱟ ᱜᱟᱭᱟᱱ ᱚᱞ ᱛᱟᱞᱟᱛᱮ᱾ ᱚᱱᱟ ᱵᱤᱫᱟᱹᱞ ᱟᱠᱚ ᱟᱛᱳ ᱨᱮ ᱢᱤᱫᱴᱟᱝ ᱜᱟᱭᱟᱱ ᱩᱫᱩᱜ ᱫᱚᱞ ᱛᱟᱦᱮᱸ ᱠᱟᱱᱟ᱾ ᱚᱱᱟ ᱫᱚ ᱢᱟᱱᱵᱷᱩᱢ ᱟᱢᱚᱞ ᱠᱷᱚᱱ ᱜᱮ᱾ ᱫᱟᱱᱜᱤ ᱥᱤᱛᱟᱹᱨᱟᱢ, ᱠᱤᱥᱟᱹᱬ ᱫᱷᱚᱢᱚᱠ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱ, ᱠᱷᱮᱨᱣᱟᱲ ᱵᱤᱨ ᱜᱟᱭᱟᱱ ᱠᱚᱠᱚ ᱩᱫᱩᱜᱮᱫ ᱛᱟᱦᱮᱱᱟ᱾ ᱚᱱᱟ ᱠᱚ ᱯᱩᱛᱷᱤ ᱵᱮᱜᱚᱨ ᱚᱱᱠᱟᱱ ᱵᱷᱟᱞᱮ ᱧᱚᱜ ᱜᱟᱭᱟᱱ ᱯᱩᱛᱷᱤ ᱠᱚ ᱵᱟᱝ ᱛᱟᱦᱮᱸ ᱠᱟᱱᱟ᱾ ᱚᱱᱟᱛᱮ ᱵᱟᱝᱞᱟ ᱥᱚᱢᱟᱡᱽ ᱵᱤᱫᱽᱨᱳᱦᱤ ᱵᱟᱝᱟᱞᱤ ᱜᱟᱭᱟᱱ ᱛᱚᱨᱡᱚᱢᱟ ᱠᱟᱛᱮ ᱠᱚ ᱠᱚᱨᱟᱣᱮᱫ ᱛᱟᱦᱮᱸᱫ᱾ ᱠᱟᱞᱤᱨᱟᱢ ᱥᱚᱨᱮᱱ ᱜᱟᱭᱟᱱ ᱫᱚᱞ ᱨᱮᱱ ᱠᱚᱲᱟ ᱠᱚᱣᱟᱜ ᱜᱟᱭᱟᱱ ᱩᱫᱩᱜ ᱨᱮ ᱡᱷᱩᱸᱠ ᱧᱮᱞᱛᱮ ᱯᱩᱨᱩᱞᱤᱭᱟᱹ JK college ᱨᱮ IA ᱯᱟᱲᱦᱟᱜ ᱵᱤᱫᱟᱹᱞ ᱜᱮ ᱱᱤᱨᱚᱱ ᱪᱷᱩᱴᱤ ᱨᱮ ᱠᱟᱞᱤᱨᱟᱢ ᱥᱚᱨᱮᱱ ᱫᱚ ᱢᱤᱫᱴᱟᱝ ᱜᱟᱭᱟᱱ ᱯᱩᱛᱷᱤ ᱚᱞ ᱠᱮᱫᱟᱭ᱾ ᱚᱱᱟ ᱨᱮᱱᱟᱜ ᱧᱩᱛᱩᱢ ᱫᱚ ᱠᱟᱡᱚᱞ ᱥᱚᱱᱟᱛᱚᱱ᱾ ᱱᱚᱣᱟ ᱜᱮ ᱯᱟᱹᱦᱤᱞ ᱩᱛᱟᱹᱨ ᱜᱟᱭᱟᱱ ᱯᱩᱛᱷᱤ ᱠᱟᱱ ᱛᱟᱭᱟ᱾ ᱟᱨ ᱱᱚᱣᱟ ᱜᱟᱭᱟᱱ ᱚᱞ ᱛᱟᱞᱟ ᱛᱮᱜᱮ ᱟᱭᱟᱜ ᱥᱟᱶᱦᱮᱫ ᱪᱚᱨᱪᱟ ᱫᱚ ᱮᱛᱚᱦᱚᱵ ᱮᱱᱟ᱾ ᱪᱷᱟᱯᱟ ᱥᱚᱫᱚᱨ ᱞᱮᱱᱟ 1966 ᱥᱟᱞ ᱨᱮ᱾ ᱩᱱ ᱚᱠᱛᱚ ᱫᱚ ᱦᱟᱴ ᱯᱟᱛᱟ ᱨᱮᱭᱟᱜ ᱟᱹᱰᱤ ᱢᱚᱞᱢᱚᱞᱤ᱾ ᱦᱟᱲᱟᱢ ᱵᱩᱰᱷᱤ, ᱠᱚᱲᱟ ᱠᱩᱲᱤ, ᱦᱤᱭᱟᱹ ᱠᱷᱟᱞᱟᱥ ᱠᱚ ᱨᱟᱹᱥᱠᱟᱹ ᱡᱚᱝ ᱠᱟᱱ ᱛᱟᱦᱮᱸ ᱠᱟᱱᱟ᱾ ᱠᱟᱡᱚᱞ ᱥᱚᱱᱟᱛᱚᱱ ᱜᱟᱭᱟᱱ ᱨᱮᱫᱚ ᱚᱱᱚᱞᱤᱭᱟᱹ ᱠᱟᱡᱚᱞ ᱟᱨ ᱥᱚᱱᱟᱛᱚᱱᱟᱜ ᱫᱩᱞᱟᱹᱲ ᱥᱟᱹᱜᱟᱹᱭ ᱛᱟᱞᱟᱛᱮ ᱛᱤᱨᱤ ᱡᱩᱨᱤᱭᱮᱱ ᱨᱮᱭᱟᱜ ᱜᱷᱚᱴᱚᱱᱟᱭ ᱥᱚᱫᱚᱨ ᱟᱠᱟᱫᱟ᱾ ᱚᱞᱚᱜ ᱚᱠᱛᱚ ᱨᱮ ᱫᱩᱞᱟᱹᱲ ᱱᱟᱹᱲᱤ ᱛᱮ ᱛᱚᱞ ᱠᱟᱛᱮ ᱥᱚᱱᱟᱛᱚᱱᱟᱜ ᱚᱞᱚᱜ ᱡᱤᱭᱚᱱ ᱟᱫᱷᱟ ᱫᱤᱱ ᱨᱮ ᱰᱩᱜᱤᱭᱮᱱᱟ᱾ ᱱᱚᱣᱟ ᱥᱟᱸᱫᱮᱥ ᱜᱮ ᱥᱟᱶᱛᱟ ᱨᱮᱱ ᱡᱩᱣᱟᱹᱱ ᱠᱚᱭ ᱪᱟᱞ ᱟᱠᱟᱫ ᱠᱚᱣᱟ᱾ ᱚᱱᱟ ᱛᱟᱭᱚᱢ ᱚᱞ ᱠᱮᱫᱟᱭ ᱥᱤᱫᱩ ᱠᱟᱹᱱᱩ᱾ ᱚᱱᱟ ᱫᱚ 1968 ᱥᱟᱞ ᱨᱮ ᱪᱷᱟᱯᱟ ᱞᱮᱱᱟ᱾ ᱚᱱᱟ ᱜᱟᱭᱟᱱ ᱨᱮᱫᱚ ᱡᱚᱢᱤᱫᱟᱨ, ᱢᱚᱦᱟᱡᱚᱱ ᱠᱚᱣᱟᱜ ᱨᱚᱰᱚᱡ ᱠᱚᱪᱞᱚᱱ ᱠᱷᱚᱱ ᱫᱩᱜᱚᱜ ᱞᱟᱹᱜᱤᱫ, ᱵᱮᱛᱟ ᱵᱮᱛᱮᱫ ᱧᱟᱢ ᱨᱩᱣᱟᱹᱲ ᱞᱟᱹᱜᱤᱫ, ᱥᱟᱦᱮᱵᱽ ᱠᱚᱣᱟᱜ ᱛᱤ ᱠᱷᱚᱱ ᱫᱤᱥᱚᱢ ᱯᱷᱩᱨᱜᱟᱹᱞ ᱞᱟᱹᱜᱤᱫ ᱥᱤᱫᱩ ᱟᱨ ᱠᱟᱹᱱᱩᱣᱟᱜ ᱟᱹᱭᱩᱨ ᱛᱮ ᱡᱟᱦᱟᱸ 1855-56 ᱥᱟᱞ ᱨᱮ ᱥᱟᱱᱛᱟᱲ ᱦᱩᱞ ᱦᱩᱭ ᱞᱮᱱᱟ, ᱚᱱᱟ ᱜᱷᱚᱴᱚᱱ ᱠᱚᱜᱮᱭ ᱥᱚᱫᱚᱨ ᱟᱠᱟᱫᱟ᱾ ᱚᱱᱟ ᱛᱟᱭᱱᱚᱢ ᱟᱨ ᱢᱤᱫᱴᱟᱝ ᱜᱟᱭᱟᱱᱮ ᱚᱞ ᱠᱮᱫᱟ, ᱚᱱᱟ ᱫᱚ ᱱᱚᱣᱟ ᱜᱮ ᱛᱟᱵᱚᱱ ᱥᱚᱢᱟᱡᱽ᱾ ᱚᱱᱟ ᱜᱟᱭᱟᱱ ᱨᱮᱱᱟᱜ ᱠᱟᱹᱦᱱᱤ ᱨᱮᱫᱚ ᱵᱚᱨᱫᱷᱚᱢᱟᱱ ᱱᱟᱢᱟᱞ ᱠᱟᱹᱢᱤ ᱨᱮᱱᱟᱜ ᱠᱟᱛᱷᱟ ᱢᱮᱱᱟᱜᱼᱟ᱾ ᱩᱱ ᱵᱤᱫᱟᱹᱞ ᱫᱚ ᱨᱮᱸᱜᱮᱡ ᱡᱟᱞᱟᱛᱮ ᱟᱛᱳ ᱴᱚᱞᱟ ᱨᱮᱱ ᱦᱚᱲ ᱡᱷᱟᱲ ᱡᱷᱟᱲ ᱱᱟᱢᱟᱞ ᱠᱟᱹᱢᱤ ᱠᱚ ᱥᱮᱱᱚᱜ ᱠᱟᱱ ᱛᱟᱦᱮᱱᱟ᱾ ᱫᱟᱜ ᱡᱟᱹᱯᱩᱫ ᱫᱤᱱ ᱱᱟᱢᱟᱞ ᱠᱟᱹᱢᱤ ᱦᱚᱲ ᱠᱚ ᱢᱩᱫᱽᱨᱮ ᱦᱤᱸᱥᱤ ᱧᱩᱛᱩᱢᱟᱱ ᱠᱩᱲᱤ ᱜᱤᱫᱽᱨᱟᱹ ᱠᱚᱞᱮᱨᱟ ᱧᱟᱢ ᱠᱮᱫᱮᱭᱟ᱾ ᱵᱚᱛᱚᱨ ᱛᱮ ᱱᱟᱢᱟᱞ ᱫᱤᱥᱚᱢ ᱨᱮᱜᱮ ᱠᱚ ᱫᱟᱹᱲ ᱵᱟᱹᱜᱤᱭᱟᱫᱮᱭᱟ᱾ ᱦᱚᱨ ᱫᱷᱟᱨᱮ ᱠᱷᱚᱱ ᱢᱤᱫ ᱢᱩᱥᱞᱟᱹ ᱠᱚᱲᱟᱭ ᱦᱚᱵᱚᱨ ᱤᱫᱤ ᱠᱮᱫᱮᱭᱟ ᱦᱟᱥᱯᱟᱛᱟᱞ ᱛᱮ᱾ ᱦᱟᱥᱯᱟᱛᱟᱞ ᱨᱮ ᱨᱟᱱ ᱢᱩᱨᱜᱟᱹᱱᱮ ᱧᱟᱢ ᱠᱮᱫ ᱠᱷᱟᱱ ᱵᱮᱥ ᱮᱱᱟᱭ᱾ ᱟᱫᱚ ᱟᱹᱰᱤ ᱫᱤᱱ ᱛᱟᱭᱱᱚᱢ ᱟᱹᱛᱩ ᱫᱤᱥᱚᱢ ᱛᱮᱭ ᱨᱩᱣᱟᱹᱲ ᱦᱮᱡ ᱮᱱᱟ᱾ ᱤᱱᱟᱹᱜ ᱛᱮ ᱟᱹᱛᱩ ᱴᱚᱞᱟ ᱜᱚᱴᱟ ᱜᱮ ᱯᱟᱥᱱᱟᱣ ᱟᱠᱟᱱᱟ, ᱵᱟᱝᱢᱟ ᱦᱤᱸᱥᱤᱭᱟᱜ ᱫᱚ ᱡᱟᱹᱛ ᱵᱟᱹᱱᱩᱜᱼᱟ, ᱮᱴᱟᱜ ᱡᱟᱹᱛ ᱨᱤᱱ ᱦᱚᱲᱮ ᱡᱚᱴᱮᱫ ᱟᱠᱟᱫᱮᱭᱟ᱾ ᱜᱟᱭᱟᱱ ᱨᱮ ᱱᱚᱣᱟ ᱜᱮ ᱠᱩᱠᱞᱤ ᱫᱚ, ᱥᱟᱹᱨᱤ ᱜᱮ ᱠᱤ ᱩᱱᱤᱭᱟᱜ ᱫᱚ ᱡᱟᱹᱛ ᱪᱟᱞᱟᱣ ᱮᱱᱟ? ᱱᱚᱣᱟ ᱜᱮ ᱛᱟᱵᱚᱱ ᱥᱚᱢᱟᱡᱽ? ᱱᱚᱝᱠᱟᱱ ᱟᱭᱢᱟ ᱜᱚᱴᱟᱝ ᱜᱟᱭᱟᱱᱮ ᱚᱞ ᱞᱮᱫᱟ, ᱢᱮᱱᱠᱷᱟᱱ ᱵᱟᱭ ᱪᱷᱟᱯᱟ ᱫᱟᱲᱮ ᱠᱟᱣᱫᱟ᱾ ᱩᱱᱤᱭᱟᱜ ᱜᱟᱭᱟᱱ ᱛᱟᱞᱟ ᱛᱮᱫᱚ ᱥᱚᱢᱟᱡᱽ ᱥᱩᱥᱟᱹᱨ ᱨᱮᱭᱟᱜ ᱠᱟᱛᱷᱟ ᱜᱮ ᱡᱟᱹᱥᱛᱤ ᱫᱚ ᱯᱷᱚᱴᱮᱞ ᱨᱟᱠᱟᱵ ᱟᱠᱟᱱᱟ᱾ ᱜᱟᱭᱟᱱ ᱫᱚ ᱢᱤᱫᱴᱟᱝ ᱢᱟᱫᱽᱫᱷᱚᱢ ᱞᱮᱠᱟᱛᱮ ᱫᱚᱦᱚ ᱠᱟᱛᱮ ᱥᱟᱶᱛᱟ ᱥᱩᱥᱟᱹᱨ ᱠᱟᱹᱢᱤ ᱨᱮ ᱟᱬᱜᱚ ᱞᱮᱱᱟ᱾ ᱠᱷᱟᱥ ᱠᱟᱛᱮ ᱦᱟᱺᱰᱤ ᱯᱟᱹᱣᱨᱟᱹ ᱧᱩ ᱠᱟᱛᱮ ᱵᱚᱦᱮᱞᱚᱜ ᱠᱟᱱ ᱥᱚᱢᱟᱡᱽ ᱚᱣᱟᱨ ᱨᱟᱠᱟᱵ ᱨᱮᱱᱟᱜ ᱮ ᱨᱤᱠᱟᱹ ᱞᱮᱫᱟ᱾ ᱥᱚᱢᱟᱡᱽ ᱨᱮᱭᱟᱜ ᱡᱤᱣᱤᱫ ᱪᱤᱛᱟᱹᱨ ᱠᱚᱜᱮ ᱥᱟᱵ ᱥᱚᱫᱚᱨ ᱟᱠᱟᱫᱟ᱾ ᱜᱟᱭᱟᱱ ᱡᱚᱠᱷᱮᱡ ᱨᱮᱱᱟᱜ ᱢᱩᱪᱟᱹᱫ ᱨᱮ ᱥᱮᱨᱮᱧ ᱮ ᱫᱚᱦᱚ ᱞᱮᱫᱟ, ᱡᱟᱦᱟᱸᱛᱮ ᱧᱮᱧᱮᱞ ᱦᱚᱲ ᱨᱚᱢᱚᱡᱽ ᱠᱚ ᱵᱩᱡᱷᱟᱹᱣᱟ᱾ ᱜᱟᱭᱟᱱ ᱨᱮᱱᱟᱜ ᱢᱤᱢᱤᱫᱴᱟᱝ ᱡᱚᱠᱷᱮᱡ ᱢᱩᱪᱟᱹᱫ ᱨᱮ ᱵᱩᱜᱤᱭᱟᱜ ᱵᱟᱹᱲᱤᱡᱟᱜ ᱦᱚᱲ ᱠᱚ ᱵᱩᱡᱷᱟᱹᱣ ᱟᱠᱚ ᱛᱟᱦᱮᱸᱫ᱾ ᱱᱚᱝᱠᱟ ᱜᱟᱭᱟᱱ ᱜᱟᱵᱟᱱ ᱟᱨ ᱩᱫᱩᱜ ᱥᱚᱫᱚᱨ ᱛᱟᱞᱟᱛᱮ ᱠᱟᱞᱤᱨᱟᱢ ᱥᱚᱨᱮᱱ ᱫᱚ ᱚᱱᱟ ᱵᱤᱫᱟᱹᱞ ᱜᱟᱭᱟᱱ ᱵᱟᱰᱚᱦᱤ ᱞᱮᱠᱟᱛᱮ ᱧᱩᱛᱩᱢᱮ ᱦᱟᱢᱮᱴ ᱞᱮᱫᱟ᱾ ᱚᱱᱟ ᱨᱮᱱᱟᱜ ᱥᱟᱹᱵᱩᱛ ᱫᱚ ᱟᱭᱟᱜ ᱚᱞ ᱚᱱᱚᱞ ᱤᱧᱟᱹᱜ ᱢᱮᱫ ᱛᱮ ᱥᱟᱨᱚᱫᱟ ᱯᱨᱚᱥᱟᱫᱽ ᱠᱤᱥᱠᱩ᱾ ᱱᱚᱣᱟ ᱨᱮ ᱠᱟᱞᱤᱨᱟᱢ ᱥᱚᱨᱮᱱ ᱟᱨ ᱥᱟᱨᱚᱫᱟ ᱯᱨᱚᱥᱟᱫᱽ ᱠᱤᱥᱠᱩ ᱛᱟᱞᱟᱨᱮ ᱥᱟᱶᱦᱮᱫ ᱵᱟᱠᱷᱨᱟ ᱨᱚᱯᱚᱲ ᱡᱚᱠᱷᱮᱡ ᱠᱚᱵᱤ ᱫᱚᱭ ᱢᱮᱱ ᱞᱮᱫᱟ, "ᱟᱢ ᱫᱚ ᱥᱟᱱᱛᱟᱲ ᱥᱟᱶᱛᱟ ᱨᱤᱱᱤᱡ ᱢᱤᱫ ᱢᱟᱨᱟᱝ ᱱᱟᱴᱴᱚᱠᱟᱨ ᱥᱮ ᱜᱟᱭᱟᱱ ᱚᱱᱚᱞᱤᱭᱟᱹ ᱠᱟᱱᱟᱢ᱾" ᱠᱟᱞᱤᱨᱟᱢ ᱥᱚᱨᱮᱱ ᱜᱟᱭᱟᱱ ᱥᱟᱶ ᱥᱟᱶᱛᱮ ᱚᱱᱚᱬᱦᱮ, ᱥᱮᱨᱮᱧ, ᱠᱟᱹᱦᱱᱤ, ᱚᱱᱚᱞᱮ ᱚᱞ ᱞᱟᱜᱼᱟ᱾ ᱩᱱᱤᱭᱟᱜ ᱥᱟᱱᱟᱢ ᱞᱮᱠᱟᱱ ᱥᱟᱶᱦᱮᱫ ᱥᱤᱨᱡᱚᱱ ᱛᱟᱞᱟᱛᱮ ᱥᱟᱶᱛᱟ ᱢᱟᱱᱣᱟ ᱠᱚ ᱥᱤᱠᱷᱱᱟᱹᱛ ᱮ ᱪᱟᱞ ᱟᱠᱟᱫ ᱠᱚᱣᱟ᱾ ᱚᱞᱚᱜ ᱵᱤᱫᱟᱹᱞ ᱠᱷᱚᱱ ᱜᱮ ᱠᱟᱞᱤᱨᱟᱢ ᱥᱚᱨᱮᱱᱟᱜ ᱫᱚ ᱥᱚᱢᱟᱡᱽ ᱪᱮᱛᱟᱱ ᱜᱚᱨᱚᱡᱽ ᱟᱨ ᱫᱩᱞᱟᱹᱲ ᱛᱟᱦᱮᱸ ᱠᱟᱱ ᱛᱟᱭᱟ᱾ ᱩᱱᱤ ᱫᱚ ᱥᱩᱥᱟᱹᱨ ᱥᱟᱶᱛᱟ ᱯᱩᱨᱩᱞᱤᱭᱟᱹ ᱟᱨ ᱟᱹᱠᱤᱞ ᱰᱟᱦᱟᱨ ᱭᱩᱛᱷ ᱠᱞᱟᱵᱽ ᱪᱤᱨᱩᱰᱤ ᱥᱟᱶ ᱡᱚᱯᱲᱟᱣ ᱛᱟᱦᱮᱸ ᱠᱟᱛᱮ ᱥᱟᱶᱛᱟ ᱵᱷᱟᱹᱞᱟᱹᱭ ᱠᱟᱹᱢᱤ ᱟᱠᱟᱫᱟ᱾ ᱦᱟᱺᱰᱤ ᱯᱟᱹᱣᱨᱟᱹ ᱧᱩ ᱫᱚ ᱮᱠᱟᱞ ᱵᱟᱭ ᱠᱩᱥᱤᱭᱟᱜ ᱛᱟᱦᱮᱱᱟ᱾ ᱚᱱᱟ ᱵᱤᱨᱩᱫᱽ ᱨᱮᱦᱚᱸᱭ ᱨᱚᱲ ᱞᱟᱜᱼᱟ᱾ ᱢᱮᱱᱠᱷᱟᱱ ᱪᱤᱠᱟᱹᱭᱟᱭ, ᱛᱟᱭᱚᱢ ᱫᱟᱨᱟᱢ ᱛᱮᱫᱚ ᱚᱱᱟ ᱠᱚᱦᱚᱸ ᱵᱟᱛᱟᱣ ᱦᱩᱭᱮᱱ ᱛᱟᱭᱟ᱾ ᱪᱮᱫᱟᱜ ᱥᱮ ᱚᱱᱟ ᱠᱚ ᱥᱟᱱᱟᱢᱟᱜ ᱟᱛᱮ ᱜᱮ ᱥᱚᱢᱟᱡᱽ᱾ ᱮᱱᱦᱚᱸ ᱚᱞᱚᱜ ᱯᱟᱲᱦᱟᱣ ᱥᱮᱬᱟᱭ ᱞᱟᱹᱜᱤᱫ ᱮ ᱫᱳ ᱫᱮᱞᱟ ᱞᱮᱫᱟ᱾ ᱠᱟᱞᱤᱨᱟᱢ ᱥᱚᱨᱮᱱ ᱡᱟᱦᱟᱸ ᱦᱩᱫᱟᱹ ᱠᱚᱨᱮᱭ ᱠᱟᱹᱢᱤ ᱟᱠᱟᱫᱟ, ᱡᱷᱚᱛᱚ ᱨᱮᱜᱮ ᱵᱷᱟᱞᱮ ᱧᱩᱛᱩᱢᱮ ᱦᱟᱢᱮᱴ ᱞᱮᱫᱼᱟ᱾ ᱢᱮᱛᱟᱜ ᱢᱮ, ᱩᱱᱤᱭᱟᱜ ᱫᱚ ᱚᱠᱛᱚ ᱪᱮᱛᱟᱱ ᱠᱷᱮᱭᱟᱞ ᱟᱹᱰᱤ ᱠᱚᱴᱨᱟ ᱛᱟᱦᱮᱸ ᱠᱟᱱᱟ᱾ ᱚᱠᱟ ᱠᱟᱹᱢᱤ ᱦᱚᱸ ᱵᱟᱭ ᱦᱟᱯᱮ ᱛᱟᱦᱮᱸᱫ᱾ ᱚᱠᱛᱚ ᱨᱮᱭᱟᱜ ᱠᱟᱹᱢᱤ ᱠᱚᱫᱚ ᱚᱠᱛᱚ ᱨᱮᱜᱮᱭ ᱠᱚᱨᱟᱣ ᱞᱮᱫᱟ᱾ ᱡᱟᱦᱟᱸ ᱨᱮ ᱪᱤᱴᱷᱤ ᱚᱞ ᱦᱩᱭᱩᱜ ᱠᱷᱟᱱ ᱞᱚᱜᱚᱱ ᱫᱷᱟᱨᱟ ᱚᱞ ᱠᱟᱛᱮᱭ ᱵᱷᱮᱡᱟᱭ ᱛᱟᱦᱮᱸᱫ᱾ ᱦᱮᱞᱢᱮᱞ ᱥᱮ ᱡᱟᱣᱨᱟ ᱠᱚᱨᱮ ᱱᱮᱣᱛᱟ ᱯᱮᱲᱟ ᱞᱮᱠᱟᱛᱮᱭ ᱛᱟᱦᱮᱱ ᱡᱚᱠᱷᱮᱡ ᱡᱩᱫᱤ ᱚᱱᱟ ᱚᱠᱛᱚ ᱨᱮ ᱵᱟᱝ ᱮᱛᱚᱦᱚᱵᱚᱜ ᱛᱮ ᱵᱤᱞᱚᱢᱚᱜᱼᱟ, ᱮᱱᱠᱷᱟᱱ ᱡᱟᱦᱟᱸ ᱞᱮᱠᱟ ᱛᱮᱜᱮ ᱚᱸᱰᱮ ᱠᱷᱚᱱ ᱫᱚᱭ ᱨᱩᱣᱟᱹᱲ ᱛᱟᱦᱮᱱᱟ᱾ ᱵᱟᱝᱞᱟ, ᱥᱟᱱᱛᱟᱲᱤ, ᱦᱤᱱᱫᱤ ᱟᱨ ᱤᱝᱨᱮᱡᱤ ᱨᱚᱲ ᱛᱮ ᱛᱤᱠᱷᱚᱲᱮ ᱛᱟᱦᱮᱸ ᱠᱟᱱᱟ᱾ ᱚᱱᱟᱛᱮ ᱚᱠᱟ ᱠᱟᱹᱢᱤ ᱨᱮᱦᱚᱸ ᱵᱟᱭ ᱟᱠᱚᱴᱚᱜ ᱛᱟᱦᱮᱸᱫ᱾ ᱥᱟᱥᱚᱱᱤᱭᱟᱹ ᱦᱩᱫᱟᱹ ᱨᱮ ᱠᱟᱹᱢᱤ ᱠᱟᱱ ᱡᱚᱠᱷᱮᱡ ᱥᱟᱱᱛᱟᱲ ᱥᱟᱶᱛᱟ ᱨᱮᱭᱟᱜ ᱩᱛᱱᱟᱹᱣ ᱵᱟᱠᱷᱨᱟᱭ ᱩᱭᱦᱟᱹᱨ ᱞᱮᱫᱟ᱾ ᱡᱟᱹᱥᱛᱤ ᱠᱟᱭ ᱛᱮᱫᱚ ᱟᱭᱟᱜ ᱡᱟᱱᱟᱢ ᱟᱛᱳ ᱪᱤᱨᱩᱰᱤ ᱨᱮᱭᱟᱜ ᱩᱛᱱᱟᱹᱣ ᱞᱟᱹᱜᱤᱫ ᱜᱮ ᱩᱭᱦᱟᱹᱨ ᱞᱮᱫ ᱛᱟᱦᱮᱸᱫ᱾ ᱟᱛᱳ ᱨᱮ ᱵᱮᱨᱮᱫ ᱞᱮᱫᱟᱭ ᱟᱹᱫᱤᱵᱟᱹᱥᱤ ᱟᱥᱨᱚᱢᱤᱠ ᱪᱷᱟᱛᱨᱟᱵᱟᱥ᱾ ᱚᱱᱟ ᱥᱟᱶᱛᱮ ᱚᱠᱟᱨᱮ ᱠᱩᱧ ᱵᱮᱱᱟᱣ ᱦᱩᱭᱩᱜᱼᱟ, ᱚᱠᱟᱨᱮ ᱵᱟᱸᱫᱷ ᱛᱮᱭᱟᱨ ᱦᱩᱭᱩᱜᱼᱟ, ᱚᱱᱟ ᱠᱚᱦᱚᱸᱭ ᱩᱭᱦᱟᱹᱨ ᱞᱟᱜᱼᱟ᱾ ᱪᱤᱨᱩᱰᱤ ᱵᱤᱵᱮᱠᱟᱱᱚᱱᱫᱚ ᱩᱱᱩᱥᱩᱞ ᱵᱤᱫᱽᱫᱟᱹᱜᱟᱲ ᱨᱮ ᱢᱮᱱᱮᱡᱤᱝ ᱠᱚᱢᱤᱴᱤ ᱨᱮᱦᱚᱸᱭ ᱛᱟᱦᱮᱸ ᱠᱟᱱᱟ᱾ ᱠᱟᱞᱤᱨᱟᱢ ᱥᱚᱨᱮᱱᱟᱜ ᱪᱷᱟᱯᱟ ᱩᱪᱷᱟᱹᱱ ᱯᱩᱛᱷᱤ ᱠᱚᱫᱚ ᱦᱩᱭᱩᱜ ᱠᱟᱱᱟ ᱠᱟᱡᱚᱞ ᱥᱚᱱᱟᱛᱚᱱ, ᱯᱟᱹᱦᱤᱞ ᱩᱛᱟᱹᱨ ᱜᱟᱭᱟᱱ ᱯᱩᱛᱷᱤ, ᱱᱚᱣᱟ ᱫᱚ 1966 ᱥᱟᱞ ᱨᱮ ᱪᱷᱟᱯᱟ ᱥᱚᱫᱚᱨ ᱞᱮᱱᱟ᱾ ᱚᱱᱟ ᱛᱟᱭᱱᱚᱢ ᱥᱤᱫᱩ ᱠᱟᱹᱱᱩ ᱜᱟᱭᱟᱱ ᱯᱩᱛᱷᱤ, ᱱᱚᱣᱟ ᱫᱚ 1968 ᱥᱟᱞ ᱨᱮ ᱪᱷᱟᱯᱟ ᱟᱠᱟᱱᱟ᱾ ᱱᱚᱣᱟ ᱜᱮ ᱛᱟᱵᱚᱱ ᱥᱚᱢᱟᱡᱽ ᱜᱟᱭᱟᱱ ᱯᱩᱛᱷᱤ 1973 ᱥᱟᱞ ᱨᱮ ᱪᱷᱟᱯᱟ ᱟᱠᱟᱱᱟ᱾ ᱥᱚᱦᱟᱜᱽ ᱢᱟᱞᱟ ᱚᱱᱚᱬᱦᱮ ᱯᱩᱛᱷᱤ, ᱱᱚᱣᱟ ᱫᱚ 1977 ᱥᱟᱞ ᱨᱮ ᱪᱷᱟᱯᱟ ᱟᱠᱟᱱᱟ᱾ ᱟᱛᱟᱝ ᱫᱟᱨᱟᱢ 1995 ᱥᱟᱞ ᱨᱮ ᱪᱷᱟᱯᱟ ᱟᱠᱟᱱᱟ᱾ ᱟᱸᱡᱽᱞᱮ ᱥᱮᱨᱮᱧ ᱯᱩᱛᱷᱤ 1998 ᱥᱟᱞ ᱨᱮ ᱪᱷᱟᱯᱟ ᱟᱠᱟᱱᱟ᱾ ᱥᱤᱫᱩ ᱠᱟᱹᱱᱩ ᱞᱟᱹᱭᱛᱮ ᱚᱱᱚᱞ, ᱱᱚᱣᱟ ᱚᱱᱚᱞ ᱯᱩᱛᱷᱤ ᱫᱚ 1999 ᱥᱟᱞ ᱨᱮ ᱪᱷᱟᱯᱟ ᱥᱚᱫᱚᱨ ᱟᱠᱟᱱᱟ᱾ ᱱᱚᱣᱟ ᱠᱚ ᱵᱮᱜᱚᱨ ᱚᱞ ᱞᱮᱫᱟᱭ ᱟᱹᱠᱤᱞ ᱟᱦᱞᱟ, ᱥᱚᱢᱟᱡᱽ ᱫᱚ ᱚᱠᱟᱨᱮ, ᱜᱩᱛᱤ ᱠᱚᱲᱟ ᱢᱩᱫᱟᱹᱢ ᱢᱟᱫᱩᱞᱤ, ᱠᱟᱞᱤ ᱠᱟᱡᱚᱞ, ᱞᱩᱥᱤ ᱥᱤᱢᱟᱹᱞ, ᱯᱷᱩᱨᱜᱟᱹᱞ, ᱡᱤᱛᱩ ᱥᱟᱱᱛᱟᱲ ᱮᱢᱟᱱ᱾ ᱠᱩᱠᱢᱩ ᱛᱟᱦᱮᱸ ᱠᱟᱱ ᱛᱟᱭᱟ ᱠᱟᱹᱢᱤ ᱠᱷᱚᱱ ᱡᱤᱨᱟᱹᱣ ᱠᱟᱛᱮ ᱱᱚᱣᱟ ᱠᱚ ᱯᱩᱛᱷᱤ ᱪᱷᱟᱯᱟ ᱥᱚᱫᱚᱨᱟ, ᱢᱮᱱᱠᱷᱟᱱ ᱵᱟᱝ ᱦᱩᱭ ᱟᱠᱟᱱᱟ᱾ ᱩᱱᱤᱭᱟᱜ ᱚᱞ ᱠᱚ ᱯᱚᱪᱷᱤᱢ ᱵᱟᱝᱞᱟ, ᱛᱮᱛᱨᱮ, ᱥᱤᱞᱤ, ᱥᱩᱥᱟᱹᱨ ᱰᱟᱦᱟᱨ ᱠᱚᱨᱮ ᱪᱷᱟᱯᱟ ᱥᱚᱫᱚᱨ ᱟᱠᱟᱱ ᱛᱟᱭᱟ᱾ ᱟᱸᱥ ᱛᱟᱦᱮᱸ ᱠᱟᱱ ᱛᱟᱭᱟ ᱚᱞ ᱨᱮᱱᱟᱜ, ᱢᱮᱱᱠᱷᱟᱱ ᱟᱪᱠᱟ ᱜᱮ 2005 ᱥᱟᱞ ᱨᱮᱭᱟᱜ 24ᱥᱮ ᱮᱯᱨᱤᱞ ᱟᱹᱰᱤ ᱢᱟᱨᱟᱝ ᱚᱭᱨᱟᱱ ᱦᱩᱭᱮᱱᱟ᱾ ᱢᱤᱫ ᱧᱩᱢᱟᱱ ᱟᱹᱰᱤ ᱢᱟᱨᱟᱝ ᱚᱱᱚᱞᱤᱭᱟᱹ ᱟᱫ ᱮᱱᱟᱭ ᱱᱚᱣᱟ ᱫᱷᱩᱲᱤ ᱫᱷᱟᱹᱨᱛᱤ ᱠᱷᱚᱱ᱾ ᱵᱟᱹᱜᱤᱭᱟᱫ ᱠᱚᱣᱟᱭ ᱟᱡ ᱨᱮᱱ ᱥᱟᱱᱟᱢ ᱚᱲᱟᱜ ᱦᱚᱲ ᱠᱚ᱾ ᱧᱩᱢ ᱩᱨᱩᱢ ᱜᱟᱭᱟᱱ ᱚᱱᱚᱞᱤᱭᱟᱹ ᱠᱟᱞᱤᱨᱟᱢ ᱥᱚᱨᱮᱱ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱟᱡᱩ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱚᱱᱤ ᱥᱚᱨᱮᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱥᱳᱢᱵᱟᱨᱤ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ᱾